ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ होश में आओ, होश में आओ। होश में आओ, होश में आओ। आदिवासी सेंगेल अभियान जिंदाबाद। जिंदाबाद, जिंदाबाद। आदिवासी सेंगेल अभियान जिंदाबाद। जिंदाबाद। विरोधी मुर्दाबाद। मुर्दाबाद। आदिवासी एमपी एमएलए मुर्दाबाद। मुर्दाबाद, मुर्दाबाद। आदिवासी एमपी ऑलचिकी विरोध करने वाला होश में आओ। होश में आओ, होश में आओ। ऑलचिकी विरोध करने वाला होश में आओ। होश में आओ, होश में आओ। परगना होश में आओ। होश में आओ, होश में आओ। परगना होश में आओ। होश में आओ, होश में आओ। हेमंत सोरेन होश में आओ। होश में आओ, होश में आओ। विरोधी होश में आओ। होश में आओ, होश में आओ। जिंदाबाद, जिंदाबाद। ᱯᱩᱛᱞᱟ ᱯᱮ ᱫᱟᱦᱟᱱ ᱠᱮᱫᱟ, ᱢᱟᱱᱮ ᱪᱮᱫᱟᱜ ᱯᱮ ᱫᱟᱦᱟᱱ ᱠᱮᱫᱟ? ᱱᱩᱠᱩ ᱤᱥᱟᱹᱭ ᱢᱤᱥᱚᱱᱟᱨᱤ ᱚᱞᱪᱤᱠᱤ ᱵᱤᱨᱳᱫᱷᱤ, ᱩᱱᱠᱩ ᱞᱮ ᱫᱚᱦᱚᱱ ᱠᱮᱫ ᱠᱚᱣᱟ᱾ ᱟᱨ ᱱᱩᱠᱩ ᱱᱚᱣᱟ ᱨᱮ, ᱟᱨ ᱱᱚᱣᱟ ᱟᱵᱚ JMM ᱨᱮᱱ MLA, MP ᱠᱚᱦᱚᱸ ᱞᱮ ᱫᱚᱦᱚᱱ ᱠᱮᱫ ᱠᱚᱣᱟ᱾ ᱟᱨ ᱱᱩᱠᱩ ᱩᱱᱠᱩ ᱠᱚ ᱜᱚᱲᱚ ᱟᱠᱚ ᱠᱟᱱᱟ᱾ ᱟᱨ ᱱᱚᱰᱮ ᱤᱥᱟᱹᱭ ᱠᱚ ᱥᱛᱷᱟᱯᱤᱛ ᱠᱮᱫ ᱠᱚᱣᱟ᱾ ᱚᱱᱟ ᱤᱭᱟᱹᱛᱮ ᱟᱞᱮ ᱱᱚᱰᱮ ᱞᱮ ᱱᱚᱣᱟ ᱪᱚᱠ ᱨᱮᱞᱮ ᱫᱚᱦᱚᱱ ᱠᱮᱫ ᱠᱚᱣᱟ᱾ ᱚᱞᱪᱤᱠᱤ ᱫᱚ ᱥᱟᱱᱛᱟᱞᱤ ᱵᱷᱟᱥᱟ ᱨᱮᱭᱟᱜ ᱞᱤᱯᱤ ᱠᱟᱱᱟ᱾ ᱟᱨ ᱱᱚᱣᱟ ᱞᱤᱯᱤ ᱛᱮᱜᱮ ᱚᱞᱪᱤᱠᱤ ᱫᱚ, ᱥᱟᱱᱛᱟᱞᱤ ᱯᱟᱹᱨᱥᱤ ᱫᱚ ᱯᱟᱲᱦᱟᱣ ᱦᱩᱭᱩᱜᱼᱟ᱾ ᱟᱨ ᱚᱱᱟ ᱤᱭᱟᱹᱛᱮ ᱱᱚᱰᱮ ᱟᱞᱮ ᱪᱚᱠ ᱨᱮ ᱱᱩᱠᱩ ᱞᱮ ᱫᱚᱦᱚᱱ ᱠᱮᱫ ᱠᱚᱣᱟ᱾ ᱟᱨ ᱟᱞᱮ ᱫᱚ ᱱᱚᱣᱟ ᱚᱞᱪᱤᱠᱤ ᱟᱹᱰᱤ ᱫᱤᱱ ᱠᱷᱚᱱ ᱜᱩᱨᱩ ᱜᱚᱢᱠᱮ ᱵᱮᱱᱟᱣ ᱠᱟᱫᱟ᱾ ᱟᱨ ᱱᱚᱣᱟ ᱫᱚ ᱜᱚᱴᱟ ᱫᱤᱥᱚᱢ ᱨᱮ ᱯᱟᱥᱱᱟᱣ ᱠᱟᱱᱟ, ᱫᱷᱟᱹᱨᱛᱤ ᱨᱮ ᱦᱚᱲ ᱠᱚ ᱢᱟᱱᱟᱣ ᱠᱟᱫᱟ᱾ ᱚᱱᱟ ᱤᱭᱟᱹᱛᱮ ᱚᱞᱪᱤᱠᱤ ᱛᱮᱜᱮ ᱯᱟᱲᱦᱟᱜ ᱦᱩᱭᱩᱜᱼᱟ᱾ ᱟᱨ ᱚᱞᱪᱤᱠᱤ ᱱᱚᱰᱮ ᱥᱟᱱᱛᱟᱞᱤ ᱡᱷᱟᱲᱠᱷᱚᱸᱰ ᱨᱮ ᱱᱚᱰᱮ ᱨᱟᱡᱽ ᱵᱷᱟᱥᱟ ᱵᱚᱱ ᱵᱮᱱᱟᱣᱟ᱾ ᱟᱨ ᱨᱟᱡᱽ ᱵᱷᱟᱥᱟ, ᱯᱨᱚᱛᱷᱚᱢ ᱨᱟᱡᱽ ᱵᱷᱟᱥᱟ ᱵᱮᱱᱟᱣ ᱠᱟᱛᱮ ᱱᱚᱣᱟ ᱛᱮᱜᱮ ᱥᱟᱱᱟᱢ ᱚᱯᱷᱤᱥ ᱨᱮ, ᱠᱚᱞᱮᱡᱽ ᱨᱮ ᱟᱨ ᱠᱳᱨᱴ ᱨᱮ, ᱠᱟᱪᱟᱦᱟᱨᱤ ᱨᱮ, ᱦᱟᱴ ᱨᱮ, ᱵᱟᱡᱟᱨ ᱨᱮ ᱥᱟᱱᱛᱟᱞᱤ ᱛᱮ ᱠᱟᱹᱢᱤ ᱪᱟᱞᱟᱜᱼᱟ᱾ ᱟᱨ ᱱᱮᱜᱼᱮ ᱱᱤᱭᱟᱹ ᱠᱚᱜᱮ᱾ ᱛᱮᱦᱮᱧ ᱱᱚᱣᱟ ᱵᱤᱪ ᱵᱟᱡᱟᱨ ᱨᱮ ᱱᱩᱱᱟᱹᱜ ᱦᱚᱲ ᱠᱚ ᱪᱟᱞᱟᱜ ᱠᱟᱱᱟ, ᱯᱷᱤᱨ ᱵᱷᱤ ᱰᱤᱥᱴᱟᱵ ᱠᱟᱛᱮ ᱪᱮᱫᱟᱜ ᱛᱮᱦᱮᱧ ᱫᱚ ᱱᱚᱰᱮ ᱯᱩᱛᱞᱟ ᱱᱩᱠᱩ ᱯᱮ ᱫᱟᱦᱟᱱ ᱠᱮᱫ ᱛᱟᱠᱚᱣᱟ? ᱚᱠᱚᱭ ᱛᱟᱠᱚᱣᱟᱜ ᱯᱮ ᱫᱟᱦᱟᱱ ᱠᱮᱫᱟ? ᱪᱮᱫ ᱠᱷᱟᱹᱛᱤᱨ ᱛᱮ? ᱪᱮᱫ ᱱᱚᱝᱠᱟ ᱫᱩᱠ ᱯᱟᱲᱟᱣᱟᱜ? ᱛᱮᱦᱮᱧ ᱱᱚᱰᱮ ᱱᱚᱣᱟ ᱡᱟᱢᱛᱟᱲᱟ ᱡᱮᱞᱟ ᱨᱮᱭᱟᱜ ᱤᱱᱫᱨᱟ ᱪᱚᱠ ᱨᱮ᱾ ᱱᱚᱰᱮ ᱫᱚ ᱡᱟᱦᱟᱸ ᱥᱟᱱᱛᱟᱞᱤ ᱵᱷᱟᱥᱟ ᱨᱮᱭᱟᱜ ᱡᱟᱦᱟᱸ ᱪᱤᱠᱤ ᱠᱟᱱᱟ, ᱚᱞ ᱪᱤᱠᱤ ᱞᱤᱯᱤ, ᱡᱟᱦᱟᱸᱭ ᱤᱥᱟᱭ ᱢᱤᱥᱚᱱᱟᱨᱤ ᱨᱮᱱ ᱛᱤᱱᱟᱹᱜ ᱤᱭᱟᱹ ᱢᱮᱱᱟᱜ ᱠᱚᱣᱟ, ᱩᱱᱠᱩ ᱠᱚ ᱵᱤᱨᱳᱫᱮᱫ ᱠᱟᱱ, ᱩᱱᱠᱩᱣᱟᱜ ᱵᱤᱨᱳᱫᱷ ᱨᱮ ᱛᱮᱦᱮᱧ ᱫᱚ ᱱᱚᱰᱮ ᱟᱞᱮ ᱯᱩᱛᱞᱟ ᱫᱚᱦᱚᱱ ᱟᱨ ᱫᱷᱟᱨᱱᱟ ᱯᱨᱚᱫᱚᱨᱥᱚᱱ ᱠᱮᱫᱟᱞᱮ᱾ ᱪᱮᱫᱟᱜ ᱡᱮ ᱡᱟᱦᱟᱸ ᱩᱱᱠᱩ ᱤᱥᱟᱭ ᱢᱤᱥᱚᱱᱟᱨᱤ ᱵᱟᱞᱟ ᱱᱚᱰᱮ ᱵᱤᱫᱮᱥᱤ ᱠᱟᱞᱪᱟᱨ ᱡᱚᱵᱚᱨᱡᱚᱥᱛᱤ ᱠᱚ ᱛᱷᱟᱯᱟᱣ ᱟᱵᱚᱱ ᱠᱟᱱᱟ ᱱᱚᱰᱮ ᱟᱹᱫᱤᱵᱟᱹᱥᱤ ᱠᱚ᱾ ᱟᱫᱚ ᱩᱱᱠᱩ ᱵᱤᱨᱳᱫᱷ ᱨᱮᱜᱮ ᱱᱚᱰᱮ ᱛᱮᱦᱮᱧ ᱫᱚ ᱱᱚᱣᱟ ᱫᱷᱟᱨᱱᱟ ᱯᱨᱚᱫᱚᱨᱥᱚᱱ ᱟᱨ ᱯᱩᱛᱞᱟ ᱫᱚᱦᱚᱱ ᱦᱩᱭᱱᱟ᱾ ᱱᱚᱣᱟ ᱪᱚᱠ ᱪᱩᱨᱟᱦᱤ ᱨᱮ ᱡᱮ ᱩᱱᱟᱹᱜ ᱱᱚᱰᱮ ᱰᱤᱥᱴᱟᱵᱮᱫ ᱠᱟᱱᱟ ᱠᱚ, ᱱᱩᱠᱩ ᱦᱤᱡᱩᱜ ᱠᱟᱱ ᱪᱟᱞᱟᱜ ᱠᱟᱱ ᱠᱚ, ᱱᱩᱠᱩ ᱡᱟᱱᱛᱟ, ᱱᱩᱠᱩ ᱛᱤᱦᱤᱧ ᱡᱟᱱᱛᱟ ᱠᱚᱥᱴᱚ ᱠᱟᱛᱮ ᱛᱤᱦᱤᱧ ᱱᱚᱰᱮ ᱵᱤᱪ ᱪᱩᱨᱟᱦᱤ ᱨᱮ ᱯᱩᱛᱞᱟ ᱯᱮ ᱫᱟᱦᱟᱱ ᱠᱮᱫᱟ, ᱪᱮᱫᱟᱜ ᱟᱨ ᱪᱮᱫᱟᱜ, ᱪᱮᱫ ᱤᱭᱟᱹᱛᱮ, ᱚᱠᱚᱭ ᱠᱚ ᱠᱟᱱᱟ ᱠᱚ ᱱᱩᱠᱩ? ᱢᱟᱲᱟᱝ ᱨᱮᱫᱚ ᱡᱚᱛᱚ ᱠᱚ ᱡᱚᱦᱟᱨ᱾ ᱟᱨ ᱤᱧ ᱫᱚ SKMU, ᱫᱩᱢᱠᱟ ᱤᱭᱩᱱᱤᱵᱷᱟᱨᱥᱤᱴᱤ ᱠᱷᱚᱱ ᱢᱟᱥᱴᱟᱨ ᱚᱯᱷ ᱡᱤᱭᱳᱜᱨᱟᱯᱷᱤᱧ ᱠᱚᱢᱯᱞᱤᱴ ᱠᱮᱫᱟ᱾ ᱟᱨ ᱛᱮᱦᱮᱧ ᱡᱟᱦᱟᱸ ᱱᱚᱣᱟ ᱯᱩᱛᱞᱟ ᱫᱚᱦᱚᱱ ᱦᱩᱭᱱᱟ, ᱱᱚᱣᱟ ᱨᱮᱱᱟᱜ ᱠᱷᱟᱥ ᱩᱫᱽᱫᱮᱥᱥᱚ ᱫᱚ ᱱᱚᱣᱟ ᱠᱟᱱᱟ ᱠᱤ ᱵᱚᱞᱮ ᱟᱵᱚᱨᱮᱱ ᱠᱩᱪ ᱟᱵᱚᱣᱟᱜ ᱥᱚᱢᱟᱡᱽ ᱠᱷᱚᱱ ᱠᱚ ᱟᱞᱟᱜᱽ ᱟᱠᱟᱱ ᱩᱱᱠᱩ ᱦᱚᱲ ᱚᱞᱪᱤᱠᱤ ᱠᱚ ᱵᱤᱨᱳᱫᱷᱮᱫ ᱠᱟᱱᱟ᱾ ᱟᱫᱚ ᱩᱱᱠᱩᱣᱟᱜ ᱢᱮᱱ ᱫᱚ ᱠᱟᱱᱟ ᱠᱤ ᱵᱚᱞᱮ ᱚᱞᱪᱤᱠᱤ ᱩᱲᱤᱥᱥᱟ ᱨᱮᱱᱟᱜ ᱠᱟᱱᱟ, ᱫᱚᱥᱟᱨ ᱠᱚ ᱢᱮᱱ ᱦᱚᱪᱚᱭᱮᱫ ᱠᱟᱱᱟ ᱠᱤ ᱵᱚᱞᱮ ᱚᱞᱪᱤᱠᱤ ᱫᱚ ᱥᱩᱫᱷ ᱵᱟᱝ ᱨᱚᱲᱚᱜ ᱠᱟᱱᱟ ᱭᱟ ᱵᱟᱝ ᱚᱞᱚᱜ ᱠᱟᱱᱟ᱾ ᱟᱫᱚ ᱩᱱᱠᱩ ᱫᱚ ᱱᱚᱣᱟ ᱜᱤᱧ ᱢᱮᱛᱟ ᱠᱚᱣᱟ ᱠᱤ ᱵᱚᱞᱮ ᱟᱯᱮ ᱨᱮᱱ ᱵᱟᱵᱟ ᱛᱟᱠᱚ ᱭᱟ ᱩᱱᱤ ᱟᱡ ᱵᱟᱵᱟ ᱛᱟᱠᱚ ᱫᱚ ᱪᱮᱫ ᱠᱚ ᱨᱚᱲᱮᱫ ᱠᱟᱱ ᱛᱟᱦᱮᱱᱟ ᱭᱟ ᱪᱮᱫ ᱛᱮᱠᱚ ᱚᱞᱮᱫ ᱠᱟᱱ ᱛᱟᱦᱮᱱᱟ, ᱪᱮᱫ ᱨᱳᱢᱟᱱ ᱛᱮ? ᱟᱫᱚ ᱱᱚᱣᱟ ᱜᱤᱧ ᱢᱮᱛᱟ ᱠᱚᱣᱟ, ᱚᱞᱪᱤᱠᱤ ᱫᱚ ᱯᱩᱨᱟᱹ ᱵᱷᱟᱨᱚᱛ ᱨᱮᱱᱟᱜ ᱨᱮᱱ ᱟᱹᱫᱤᱵᱟᱹᱥᱤ ᱠᱚ ᱞᱟᱹᱜᱤᱫ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱭ ᱛᱮᱭᱟᱨ ᱟᱠᱟᱫᱟ᱾ ᱟᱨ ᱱᱚᱣᱟ ᱫᱚ 2003 ᱨᱮ ᱡᱟᱦᱟᱸ ᱢᱟᱱᱚᱛᱟᱱ ᱥᱟᱞᱠᱷᱟᱱ ᱢᱩᱨᱢᱩᱣᱟᱜ ᱠᱩᱨᱩᱢᱩᱴᱩ ᱛᱮ 22 ᱰᱤᱥᱮᱢᱵᱚᱨ 2003 ᱨᱮ ᱡᱟᱦᱟᱸ ᱥᱚᱝᱵᱤᱫᱷᱟᱱ ᱨᱮ ᱥᱮᱞᱮᱫ ᱞᱮᱱᱟ, ᱩᱱ ᱥᱚᱢᱚᱭ ᱫᱚ ᱚᱞᱪᱤᱠᱤ ᱥᱠᱨᱤᱯᱴ ᱜᱮ ᱚᱸᱰᱮ ᱠᱚ ᱮᱢ ᱠᱮᱫᱟ᱾ ᱟᱨ ᱚᱞᱪᱤᱠᱤ ᱛᱮᱜᱮ ᱯᱟᱲᱦᱟᱣ ᱞᱟᱹᱜᱩᱜ ᱢᱟ ᱯᱩᱨᱟᱹ ᱵᱷᱟᱨᱚᱛ ᱨᱮ, ᱱᱚᱣᱟ ᱨᱮᱱᱟᱜ ᱚᱸᱰᱮ ᱯᱨᱟᱣᱫᱷᱟᱱ ᱮᱢ ᱠᱟᱱᱟ᱾ ᱫᱚᱥᱟᱨ ᱠᱟᱛᱷᱟ ᱠᱟᱱᱟ ᱠᱤ ᱡᱟᱦᱟᱸ ᱱᱩᱠᱩ ᱠᱚ ᱢᱮᱱᱮᱫ ᱠᱟᱱᱟ ᱠᱤ ᱵᱚᱞᱮ ᱚᱞᱪᱤᱠᱤ ᱫᱚ ᱵᱟᱝ ᱞᱟᱹᱜᱩᱜᱼᱟ ᱭᱟ ᱵᱟᱞᱮ ᱞᱟᱹᱜᱩ ᱦᱚᱪᱚᱭᱟ, ᱱᱩᱠᱩ ᱫᱚ ᱠᱩᱪ ᱤᱥᱟᱭ ᱢᱤᱥᱚᱱᱟᱨᱤ ᱫᱣᱟᱨᱟ ᱡᱟᱦᱟᱸ ᱱᱩᱠᱩ ᱠᱚ ᱟᱠᱚ ᱠᱚ ᱤᱭᱟᱹ ᱠᱚ ᱧᱟᱢᱮᱫ ᱠᱟᱱᱟ, ᱚᱱᱟ ᱤᱭᱟᱹ ᱛᱮᱠᱚ ᱵᱤᱨᱳᱫᱷᱮᱫ ᱠᱟᱱᱟ᱾ ᱩᱱᱠᱩ ᱠᱚ ᱵᱟᱰᱟᱭᱟ ᱠᱤ ᱟᱹᱫᱤᱵᱟᱹᱥᱤ ᱠᱚ ᱯᱟᱲᱦᱟᱣ ᱞᱮᱱᱠᱷᱟᱱ ᱟᱵᱚ ᱩᱯᱚᱨ ᱨᱮ ᱤᱭᱟᱹ ᱠᱚ, ᱢᱟᱱᱮ ᱟᱹᱫᱤᱵᱟᱹᱥᱤ ᱠᱚ ᱯᱟᱲᱦᱟᱣ ᱞᱮᱱᱠᱷᱟᱱ ᱠᱩᱪ ᱱᱩᱠᱩ ᱟᱵᱚ ᱩᱯᱚᱨ ᱨᱮ ᱵᱚᱛᱚᱨ ᱜᱮᱭᱟ, ᱟᱵᱚ ᱪᱮᱛᱟᱱ ᱨᱮ ᱵᱚᱛᱚᱨ ᱟᱹᱰᱤ ᱜᱟᱱ ᱢᱮᱱᱟᱜ ᱛᱟᱠᱚᱣᱟ᱾ ᱱᱩᱠᱩ ᱟᱹᱫᱤᱵᱟᱹᱥᱤ ᱠᱟᱱᱟ ᱠᱚ ᱛᱚ, ᱯᱷᱤᱨ ᱟᱹᱫᱤᱵᱟᱹᱥᱤ ᱠᱚ ᱡᱚᱢ ᱠᱟᱛᱮ ᱡᱚᱢᱮᱫ ᱠᱟᱱᱟ ᱠᱚ, ᱢᱮᱱᱠᱷᱟᱱ ᱟᱵᱚ ᱠᱚ ᱵᱤᱨᱳᱫᱷᱮᱫ ᱵᱚᱱᱟ᱾ ᱟᱫᱚ ᱚᱱᱟ ᱤᱭᱟᱹᱛᱮ ᱱᱩᱠᱩ ᱠᱚ ᱵᱤᱨᱳᱫᱷᱮᱫ ᱠᱟᱱᱟ᱾ ᱫᱚᱥᱟᱨᱤᱧ ᱢᱮᱱᱟ ᱠᱤ ᱵᱚᱞᱮ ᱡᱟᱦᱟᱸ ᱛᱤᱱᱟᱹᱜ ᱠᱤ ᱯᱩᱨᱟᱹ ᱵᱷᱟᱨᱚᱛ ᱨᱮ ᱥᱟᱱᱛᱟᱞ ᱯᱟᱨᱜᱟᱱᱟ ᱱᱩᱠᱩ ᱠᱚ ᱴᱟᱨᱜᱮᱴ ᱠᱮᱫᱟ, ᱟᱨ ᱥᱟᱱᱛᱟᱞ ᱯᱟᱨᱜᱟᱱᱟ ᱨᱮᱜᱮ ᱱᱩᱠᱩ ᱱᱚᱣᱟ ᱵᱟᱠᱷᱮᱲ ᱠᱚ ᱠᱷᱟᱲᱟ ᱠᱮᱫᱟ᱾ ᱟᱨ ᱱᱚᱣᱟ ᱨᱮᱱᱟᱜ ᱩᱫᱽᱫᱮᱥ ᱫᱚ ᱠᱟᱱᱟ, ᱱᱩᱠᱩ ᱠᱚ ᱢᱮᱱᱫᱟ ᱟᱜᱟᱨ ᱥᱟᱱᱛᱟᱞ ᱯᱟᱨᱜᱟᱱᱟ ᱱᱚᱣᱟ ᱵᱚᱱ ᱤᱭᱟᱹᱭᱟ ᱛᱚ ᱯᱩᱨᱟᱹ ᱮᱯᱷᱮᱠᱴ ᱯᱟᱲᱟᱜᱼᱟ᱾ ᱟᱫᱚ ᱥᱟᱹᱨᱤᱜᱮ ᱟᱵᱚ ᱱᱩᱭ ᱦᱚᱲ ᱛᱮᱦᱮᱧ ᱵᱚᱱ ᱱᱚᱣᱟ ᱯᱩᱛᱞᱟ ᱵᱚᱱ ᱫᱚᱦᱚᱱ ᱠᱮᱫᱟ᱾ ᱟᱨ ᱱᱚᱣᱟ ᱯᱩᱛᱞᱟ ᱫᱚᱦᱚᱱ ᱫᱚ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚ ᱪᱮᱸᱜᱷᱟᱜ ᱢᱟ, ᱟᱨ ᱱᱩᱠᱩ ᱡᱟᱦᱟᱸ ᱛᱤᱱᱟᱹᱜ ᱜᱮ ᱟᱵᱚᱣᱟᱜ ᱵᱷᱟᱥᱟ ᱭᱟ ᱞᱤᱯᱤ ᱠᱚ ᱵᱤᱨᱳᱫᱷᱮᱫ ᱠᱟᱱᱟ, ᱱᱩᱠᱩ ᱦᱚᱸ ᱱᱚᱣᱟ ᱵᱟᱰᱟᱭ ᱫᱚᱨᱠᱟᱨ ᱠᱟᱱᱟ ᱠᱤ ᱵᱚᱞᱮ ᱟᱹᱫᱤᱵᱟᱹᱥᱤ ᱠᱚᱣᱟᱜ ᱡᱚᱛᱚ ᱠᱷᱚᱱ ᱢᱟᱨᱟᱝ ᱞᱮᱝᱜᱩᱭᱮᱡᱽ ᱱᱤᱛᱚᱜ ᱡᱟᱦᱟᱸ ᱥᱟᱱᱛᱷᱟᱞᱤ ᱠᱟᱱᱟ, ᱱᱚᱣᱟᱛᱮ ᱟᱞᱮ ᱞᱮ ᱢᱟᱝᱮᱫ ᱠᱟᱱᱟ ᱠᱤ ᱯᱩᱨᱟᱹ ᱵᱷᱟᱨᱚᱛ ᱨᱮ ᱚᱞᱪᱤᱠᱤ ᱛᱮ ᱯᱟᱲᱦᱟᱭ ᱟᱨ ᱚᱞᱚᱜ ᱞᱮᱠᱷᱟ ᱯᱟᱲᱦᱟᱣ ᱦᱩᱭᱩᱜ ᱢᱟ, ᱛᱟᱠᱤ ᱟᱹᱫᱤᱵᱟᱹᱥᱤ ᱡᱩᱣᱟᱹᱱ ᱠᱚᱲᱟ ᱠᱩᱲᱤ ᱱᱚᱠᱨᱤ ᱠᱚ ᱦᱚᱠ ᱚᱫᱷᱤᱠᱟᱨ ᱠᱚ ᱧᱟᱢ ᱢᱟ ᱟᱨ ᱟᱠᱚᱣᱟᱜ ᱟᱹᱨᱤᱪᱟᱹᱞᱤ ᱠᱚ ᱵᱟᱧᱪᱟᱣ ᱢᱟ᱾ ᱟᱨ ᱱᱚᱣᱟ ᱨᱮ ᱱᱩᱠᱩ ᱠᱚ ᱢᱮᱱᱫᱟ ᱡᱮ ᱱᱩᱠᱩ ᱥᱴᱩᱰᱮᱱᱴ, ᱤᱥᱟᱭ ᱥᱴᱩᱰᱮᱱᱴ, ᱤᱥᱟᱭ ᱢᱤᱥᱚᱱᱟᱨᱤ ᱥᱴᱩᱰᱮᱱᱴ, ᱩᱱᱠᱩ ᱠᱚ ᱢᱮᱱᱫᱟ ᱵᱚᱞᱮ ᱪᱤᱠᱤ ᱛᱮ ᱱᱚᱰᱮ ᱦᱮᱡ ᱞᱮᱱ ᱠᱷᱟᱡ ᱫᱚ ᱱᱚᱰᱮᱱᱟᱜ ᱱᱚᱣᱟ ᱟᱹᱨᱤᱪᱟᱹᱞᱤ ᱵᱚᱫᱚᱞ ᱩᱛᱟᱹᱨᱚᱜᱼᱟ᱾ ᱜᱟᱞᱟᱛ ᱠᱟᱛᱷᱟ ᱠᱟᱱᱟ᱾ ᱟᱜᱟᱨ ᱡᱟᱦᱟᱸᱭ ᱟᱹᱫᱤᱵᱟᱹᱥᱤ ᱥᱟᱱᱛᱟᱞ ᱟᱭᱟᱜ ᱵᱷᱟᱥᱟ, ᱟᱭᱟᱜ ᱪᱤᱠᱤ ᱛᱮ ᱯᱟᱲᱦᱟᱜᱼᱟ, ᱛᱚ ᱚᱠᱟ ᱞᱮᱠᱟ ᱟᱹᱨᱤᱪᱟᱹᱞᱤ ᱵᱚᱫᱚᱞᱚᱜ ᱠᱟᱱᱟ? ᱟᱠᱚ ᱩᱱᱠᱩ ᱤᱥᱟᱹᱭ ᱢᱤᱥᱚᱱᱟᱨᱤ ᱠᱩᱞᱤ ᱠᱚᱯᱮ, ᱤᱧ ᱠᱚᱪᱮᱱ ᱤᱧ ᱮᱢᱟ ᱠᱚ ᱠᱟᱱᱟ, ᱪᱮᱫ ᱟᱯᱮ ᱤᱥᱟᱹᱭ ᱯᱮ ᱵᱮᱱᱟᱣ ᱮᱱᱟ? ᱪᱮᱫ ᱟᱯᱮ ᱫᱚ ᱟᱹᱫᱤᱵᱟᱹᱥᱤ ᱟᱞᱮᱭᱟᱜ ᱛᱤᱱᱟᱹᱜ ᱯᱮ ᱵᱟᱧᱪᱟᱣ ᱫᱚᱦᱚᱭ ᱠᱮᱫ ᱛᱟᱞᱮᱭᱟ? ᱟᱯᱮ ᱢᱟ ᱚᱲᱟᱜ ᱫᱩᱣᱟᱹᱨ ᱨᱮ ᱟᱯᱮ ᱡᱤᱥᱩ ᱢᱟᱹᱥᱤ ᱯᱮ ᱤᱭᱟᱹ ᱠᱮᱫᱮᱭᱟ, ᱟᱞᱮᱭᱟᱜ ᱠᱟᱞᱪᱟᱨ ᱛᱤᱱᱟᱹᱜ ᱯᱮ ᱯᱷᱚᱞᱳᱭᱮᱫ ᱠᱟᱱᱟ? ᱟᱯᱮ ᱢᱟ ᱚᱞᱨᱮᱰᱤ ᱟᱞᱮ ᱠᱷᱚᱱ ᱯᱮ ᱚᱪᱚᱜ ᱪᱩᱠᱟᱹᱣᱮᱱ ᱠᱟᱱᱟ, ᱛᱚ ᱟᱯᱮ ᱫᱚ ᱟᱞᱮᱭᱟᱜ ᱨᱮᱱᱟᱜ ᱪᱮᱫ ᱪᱤᱱᱛᱟᱹ? ᱟᱯᱮ ᱪᱤᱱᱛᱟᱹ ᱨᱮᱱᱟᱜ ᱫᱚᱨᱠᱟᱨ ᱵᱟᱹᱱᱩᱜ ᱛᱟᱯᱮᱭᱟ᱾ ᱟᱞᱮ ᱟᱹᱫᱤᱵᱟᱹᱥᱤ ᱠᱟᱱᱟᱞᱮ, ᱚᱨᱤᱡᱤᱱᱟᱞ ᱟᱥᱞᱤ ᱟᱹᱫᱤᱵᱟᱹᱥᱤ ᱠᱟᱱᱟ, ᱟᱞᱮᱭᱟᱜ ᱚᱥᱛᱤᱛᱛᱚ ᱟᱨ ᱯᱮᱦᱪᱟᱱ ᱞᱟᱹᱜᱤᱫ ᱦᱟᱢᱮᱥᱟ ᱞᱮ ᱞᱟᱹᱲᱦᱟᱹᱭᱟ᱾ ᱟᱨ ᱚᱱᱟ ᱞᱟᱹᱜᱤᱫ ᱱᱚᱣᱟ ᱞᱮ ᱞᱟᱹᱲᱦᱟᱹᱭ ᱠᱟᱱᱟ᱾ ᱛᱮᱦᱮᱧ ᱟᱞᱮᱭᱟᱜ ᱯᱩᱨᱟᱹ ᱵᱷᱟᱨᱚᱛ ᱨᱮ ᱥᱟᱱᱛᱟᱞᱤ ᱵᱷᱟᱥᱟ ᱞᱮ ᱵᱟᱧᱪᱟᱣᱮᱫ ᱠᱟᱱᱟ, ᱟᱨ ᱵᱟᱧᱪᱟᱣ ᱞᱟᱹᱜᱤᱫ ᱟᱨ ᱚᱱᱟ ᱥᱟᱶᱛᱮ ᱪᱤᱠᱤ ᱟᱹᱰᱤ ᱡᱟᱹᱨᱩᱲᱟ, ᱟᱨ ᱪᱤᱠᱤ ᱞᱮ ᱵᱟᱧᱪᱟᱣ ᱞᱟᱹᱜᱤᱫ ᱛᱮᱦᱮᱧ ᱞᱮ ᱞᱟᱹᱲᱦᱟᱹᱭ ᱠᱟᱱᱟ᱾ ᱫᱚᱥᱟᱨ ᱠᱟᱛᱷᱟ, ᱤᱥᱟᱹᱭ ᱢᱤᱥᱚᱱᱟᱨᱤ ᱫᱚ ᱱᱚᱣᱟ ᱜᱤᱧ ᱢᱮᱛᱟ ᱠᱚ ᱠᱟᱱᱟ, ᱟᱜᱟᱨ ᱟᱯᱮ ᱚᱞᱪᱤᱠᱤ ᱯᱮ ᱵᱤᱨᱳᱫᱷᱮᱫ ᱠᱟᱱᱟ, ᱢᱚᱛᱞᱚᱵ ᱟᱯᱮ ᱥᱟᱱᱛᱟᱞᱤ ᱯᱮ ᱵᱤᱨᱳᱫᱷᱮᱫ ᱠᱟᱱᱟ, ᱟᱨ ᱥᱟᱱᱛᱟᱞᱤ ᱯᱮ ᱵᱤᱨᱳᱫᱷᱮᱫ ᱠᱟᱱᱟ, ᱢᱚᱛᱞᱚᱵ ᱟᱯᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱥᱤᱫᱩ ᱠᱟᱹᱱᱦᱩ, ᱵᱤᱨᱥᱟ ᱢᱩᱱᱰᱟ, ᱯᱷᱩᱞᱳ ᱡᱷᱟᱱᱳ, ᱱᱩᱠᱩ ᱟᱵᱚᱨᱮᱱ ᱵᱤᱨ ᱵᱟᱱᱴᱟ ᱯᱮ ᱵᱤᱨᱳᱫᱷᱮᱫ ᱠᱚᱣᱟ᱾ ᱟᱨ ᱫᱚᱥᱟᱨ ᱠᱟᱛᱷᱟᱧ ᱢᱮᱱᱟ ᱠᱤ ᱵᱚᱞᱮ, ᱚᱞᱪᱤᱠᱤ ᱯᱮ ᱵᱤᱨᱳᱫᱷᱮᱫ ᱠᱟᱱᱟ, ᱢᱚᱛᱞᱚᱵ ᱟᱯᱮ ᱫᱚ ᱱᱚᱣᱟᱛᱮ ᱚᱞ ᱭᱟ ᱨᱚᱲ ᱨᱮᱱᱟᱜ ᱚᱫᱷᱤᱠᱟᱨ ᱦᱚᱸ ᱯᱟᱥᱮᱡ ᱚᱠᱟ ᱞᱮᱠᱟ ᱯᱮ ᱨᱚᱲᱟ, ᱞᱟᱡᱟᱣ ᱫᱚᱨᱠᱟᱨ ᱠᱟᱱᱟ ᱠᱤ ᱵᱚᱞᱮ ᱟᱵᱚ ᱟᱹᱫᱤᱵᱟᱹᱥᱤ ᱦᱩᱭ ᱠᱟᱛᱮ ᱟᱵᱚ ᱟᱹᱫᱤᱵᱟᱹᱥᱤᱭᱟᱜ ᱯᱮ ᱵᱤᱨᱳᱫᱷᱮᱫ ᱠᱟᱱᱟ᱾ ᱟᱨ ᱢᱩᱪᱟᱹᱫ ᱨᱮᱫᱚ ᱢᱤᱫᱴᱮᱱ ᱯᱚᱭᱮᱢ ᱟᱫᱷᱟᱨ ᱛᱮ ᱟᱯᱮ ᱥᱟᱸᱫᱮᱥ ᱤᱧ ᱮᱢᱟ ᱯᱮ ᱠᱟᱱᱟ᱾ ᱚᱠᱚᱭᱮ ᱚᱞ ᱞᱮᱫᱟ ᱩᱱᱤᱧ ᱥᱟᱨᱦᱟᱣᱮᱭᱟ᱾ ᱯᱟᱹᱨᱥᱤ ᱡᱩᱫᱤ ᱤᱧᱟᱹᱜ, ᱯᱟᱹᱨᱥᱤ ᱡᱩᱫᱤ ᱡᱤᱣᱤ ᱤᱧᱟᱹᱜ, ᱪᱤᱠᱤ ᱤᱧᱟᱹᱜ ᱢᱟᱭᱟᱢ ᱠᱟᱱ᱾ ᱯᱟᱹᱨᱥᱤ ᱡᱩᱫᱤ ᱡᱤᱣᱤ ᱤᱧᱟᱹᱜ, ᱪᱤᱠᱤ ᱤᱧᱟᱹᱜ ᱢᱟᱭᱟᱢ ᱠᱟᱱ᱾ ᱦᱚᱲᱢᱚ ᱡᱩᱫᱤ ᱡᱟᱹᱛᱤ ᱤᱧᱟᱹᱜ, ᱠᱚᱨᱚᱢ ᱤᱧᱟᱹᱜ ᱫᱷᱚᱨᱚᱢ ᱠᱟᱱ᱾ ᱞᱟᱠᱪᱟᱨ ᱡᱩᱫᱤ ᱩᱯᱨᱩᱢ ᱤᱧᱟᱹᱜ, ᱚᱠᱚᱭ ᱵᱟᱝ ᱮ ᱠᱩᱥᱤᱜ ᱠᱟᱱ᱾ ᱞᱩᱛᱩᱨ ᱵᱤᱫ ᱠᱟᱛᱮ ᱟᱸᱡᱚᱢ ᱠᱟᱜ ᱢᱮ, ᱩᱱᱤ ᱨᱮᱱ ᱫᱚᱧ ᱵᱟᱹᱭᱨᱤ ᱠᱟᱱ᱾ ᱡᱚᱦᱟᱨ᱾ ᱛᱮᱦᱮᱧ ᱱᱚᱣᱟ ᱵᱤᱪ ᱵᱟᱡᱟᱨ ᱨᱮ ᱪᱳᱨᱟ ᱪᱚᱠ ᱨᱮ ᱛᱮᱦᱮᱧ ᱱᱩᱠᱩ ᱦᱚᱲ ᱰᱤᱥᱴᱟᱵ ᱠᱟᱛᱮ ᱛᱮᱦᱮᱧ ᱯᱩᱛᱞᱟ ᱯᱮ ᱡᱮᱨᱮᱫ ᱠᱮᱫᱟ ᱱᱚᱰᱮ, ᱢᱟᱱᱮ ᱪᱮᱫᱟᱜ ᱯᱮ ᱡᱮᱨᱮᱫ ᱠᱮᱫᱟ? ᱟᱨ ᱪᱤᱞᱤ ᱠᱚᱠᱚ ᱛᱟᱦᱮᱸ ᱠᱟᱱᱟ, ᱚᱠᱚᱭ ᱠᱚ ᱛᱟᱦᱮᱸ ᱠᱟᱱᱟ, ᱟᱨ ᱪᱮᱫ ᱤᱭᱟᱹ ᱛᱮᱯᱮ ᱡᱮᱨᱮᱫ ᱠᱮᱫᱟ? ᱡᱚᱛᱚ ᱠᱷᱚᱱ ᱢᱟᱲᱟᱝ ᱨᱮ ᱤᱧ ᱡᱚᱦᱟᱨ᱾ ᱤᱧᱟᱹᱜ ᱧᱩᱛᱩᱢ ᱞᱟᱠᱷᱟᱱ ᱦᱮᱢᱵᱨᱚᱢ ᱟᱨ ᱵᱟᱱᱫᱟᱡᱩᱨᱤ ᱟᱛᱳ ᱛᱤᱧ, ᱯᱳᱥᱴ ᱫᱚᱠᱥᱤᱱ ᱵᱚᱦᱟᱞ ᱟᱨ ᱡᱟᱢᱛᱟᱲᱟ ᱠᱷᱚᱱ᱾ ᱱᱚᱣᱟ ᱛᱮᱦᱮᱧ ᱱᱚᱣᱟ ᱪᱚᱠ ᱪᱚᱨᱟᱦᱟ ᱨᱮ ᱡᱟᱦᱟᱸ ᱯᱩᱛᱞᱟᱹ ᱫᱚᱦᱚᱱ ᱨᱮᱱᱟᱜ ᱢᱟᱱᱮ ᱫᱚ ᱦᱩᱭᱩᱜ ᱠᱟᱱᱟ ᱱᱚᱣᱟ ᱚᱞᱪᱤᱠᱤ ᱞᱤᱯᱤ᱾ ᱧᱮᱞᱚᱜ ᱠᱟᱱᱟ ᱠᱤᱪᱷᱩ ᱫᱤᱱ ᱠᱷᱚᱱ ᱠᱚ ᱥᱟᱱᱛᱟᱞ ᱯᱟᱨᱜᱟᱱᱟ ᱨᱮ ᱤᱥᱟᱹᱭ ᱢᱤᱥᱱᱟᱨᱤ ᱱᱚᱣᱟ ᱚᱞᱪᱤᱠᱤ ᱠᱚ ᱵᱤᱨᱳᱫᱷ ᱠᱟᱱᱟ᱾ ᱟᱫᱚ ᱡᱩᱫᱤ ᱟᱵᱚ ᱥᱟᱱᱛᱟᱲ ᱦᱚᱯᱚᱱᱟᱜ ᱡᱟᱦᱟᱸ ᱵᱷᱟᱥᱟ ᱥᱟᱱᱛᱟᱞᱤ, ᱚᱱᱟ ᱨᱮᱱᱟᱜ ᱥᱠᱨᱤᱯᱴ ᱚᱞᱪᱤᱠᱤ ᱠᱟᱱᱟ, ᱟᱫᱚ ᱱᱚᱣᱟ ᱠᱚ ᱵᱤᱨᱳᱫᱷᱮᱫ ᱠᱟᱱ ᱠᱷᱟᱡ ᱢᱟᱱᱮ ᱚᱞᱪᱤᱠᱤ ᱫᱚ ᱵᱟᱝ ᱠᱚ ᱵᱤᱨᱳᱫᱷᱟ, ᱟᱵᱚ ᱥᱟᱱᱛᱟᱞ ᱠᱚ ᱵᱤᱨᱳᱫᱷᱮᱫ ᱵᱚᱱᱟ᱾ ᱟᱨ ᱥᱟᱶᱛᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱚᱯᱚᱢᱟᱱ, ᱟᱵᱚᱣᱟᱜ ᱥᱚᱢᱟᱡᱽ ᱨᱮᱱᱟᱜ ᱚᱯᱚᱢᱟᱱ, ᱟᱵᱚᱨᱮᱱ ᱵᱤᱨ ᱵᱟᱱᱴᱟ ᱠᱚ ᱚᱯᱚᱢᱟᱱᱮᱫ ᱠᱚᱣᱟ᱾ ᱟᱨ ᱱᱩᱠᱩ ᱱᱚᱣᱟ ᱚᱞᱪᱤᱠᱤ ᱵᱤᱨᱳᱫᱷ ᱢᱟᱱᱮ ᱚᱞᱪᱤᱠᱤ ᱞᱟᱹᱜᱩ ᱞᱮᱱᱠᱷᱟᱡ ᱟᱵᱚᱣᱟᱜ ᱫᱷᱚᱨᱚᱢ ᱠᱚᱨᱚᱢ ᱥᱚᱢᱟᱡᱽ ᱡᱚᱛᱚ ᱠᱮᱴᱮᱡᱚᱜᱼᱟ᱾ ᱛᱮᱦᱮᱧ ᱨᱮᱭᱟᱜ ᱵᱤᱨᱳᱫᱷ ᱨᱮᱭᱟᱜ ᱢᱟᱠᱥᱚᱫ ᱟᱢ ᱞᱟᱹᱭ ᱢᱮᱥᱮ᱾ ᱛᱮᱦᱮᱧ ᱱᱚᱣᱟ ᱡᱟᱢᱛᱟᱲᱟ ᱪᱚᱠ ᱪᱚᱨᱟᱦᱤ ᱨᱮ ᱱᱚᱣᱟ ᱯᱩᱨᱟᱱᱟ ᱥᱚᱯᱷᱫᱚᱨ ᱦᱟᱥᱯᱟᱛᱟᱞ ᱛᱟᱦᱮᱸ ᱠᱟᱱᱟ, ᱱᱚᱰᱮ ᱦᱩᱭᱱᱟ ᱪᱮᱫᱟᱜ? ᱱᱚᱰᱮ ᱛᱮᱦᱮᱧ ᱥᱟᱱᱟᱢ ᱡᱟᱨᱣᱟ ᱟᱠᱟᱱ ᱥᱟᱱᱟᱢ ᱠᱷᱚᱱ ᱡᱚᱦᱟᱨ᱾ ᱤᱧᱟᱹᱜ ᱧᱩᱛᱩᱢ ᱫᱚ ᱚᱢᱤᱛᱟᱵᱷ ᱢᱩᱨᱢᱩ ᱟᱨ ᱤᱧ ᱫᱚ ᱥᱟᱱᱛᱷᱟᱞᱤ ᱛᱮ ᱮᱢᱮᱧ ᱠᱚᱢᱯᱞᱤᱴ ᱟᱠᱟᱫ ᱛᱟᱵᱚᱱᱟ, ᱚᱱᱟ ᱥᱟᱶᱛᱮ ᱜᱳᱞᱰ ᱢᱮᱰᱟᱞᱤᱥᱴ ᱦᱚᱸᱧ ᱧᱟᱢ ᱟᱠᱟᱫ ᱛᱟᱵᱚᱱᱟ᱾ ᱟᱫᱚ ᱤᱧᱟᱹᱜ ᱢᱮᱱ ᱫᱚ ᱱᱚᱣᱟ ᱜᱮ, ᱡᱚᱵᱠᱤ ᱟᱵᱚᱣᱟᱜ ᱥᱟᱱᱛᱟᱲ ᱯᱟᱨᱜᱟᱱᱟ ᱨᱮ ᱟᱵᱚ ᱥᱟᱱᱟᱢ ᱠᱷᱚᱱ ᱡᱟᱹᱥᱛᱤ ᱠᱷᱚᱱ ᱡᱟᱹᱥᱛᱤ ᱟᱵᱚ ᱱᱚᱰᱮ ᱜᱮ ᱟᱵᱚ ᱦᱚᱲ ᱦᱚᱯᱚᱱ ᱥᱮ ᱥᱟᱱᱛᱟᱲ ᱦᱚᱯᱚᱱ ᱦᱮᱱᱟᱜ ᱵᱚᱱᱟ, ᱮᱱᱛᱮ ᱨᱮᱦᱚᱸ ᱟᱵᱚᱣᱟᱜ ᱡᱟᱦᱟᱸ ᱱᱤᱛᱚᱜ ᱧᱮᱞᱚᱜᱚᱜ ᱠᱟᱱᱟ ᱥᱟᱱᱛᱟᱲ ᱯᱟᱨᱜᱟᱱᱟ ᱨᱮ, ᱵᱚᱞᱮ ᱟᱹᱰᱤ ᱟᱵᱚᱨᱮᱱ ᱠᱚᱲᱟ ᱠᱩᱲᱤ ᱜᱮ ᱥᱮ ᱟᱵᱚᱨᱮᱱ ᱵᱚᱞᱮ ᱯᱟᱹᱴᱷᱩᱣᱟᱹ ᱠᱚᱜᱮ ᱟᱵᱚᱣᱟᱜ ᱚᱞᱪᱤᱠᱤ ᱠᱚ ᱵᱤᱨᱳᱫᱮᱫ ᱠᱟᱱᱟ᱾ ᱟᱵᱚ ᱫᱚ ᱪᱮᱫ ᱠᱚ ᱢᱮᱱ ᱠᱟᱜᱼᱟ, ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟᱣᱟ, ᱡᱟᱱᱟᱢ ᱨᱚᱲ ᱫᱚ ᱱᱤᱱᱟᱹ ᱨᱮᱦᱚᱸ ᱚᱱᱟᱜᱮ ᱢᱟᱨᱟᱝᱟ᱾ ᱚᱱᱟ ᱞᱮᱠᱟᱛᱮ ᱟᱡᱚᱵ ᱮᱴᱟᱜ ᱦᱚᱲᱟᱜ ᱩᱱᱟᱹᱜ ᱫᱤᱱ ᱠᱷᱚᱱ ᱵᱚᱱ ᱜᱚᱭᱚᱱ ᱮᱱᱟ, ᱛᱚ ᱟᱵᱚᱣᱟᱜ ᱦᱚᱸ ᱢᱤᱫ ᱫᱚᱢ ᱟᱵᱚᱨᱮᱱ ᱡᱟᱦᱟᱸᱭ ᱠᱟᱱᱟᱭ ᱯᱚᱱᱰᱤᱛ, ᱩᱱᱤᱭᱟᱜ ᱠᱩᱠᱢᱩ ᱵᱚᱱ ᱯᱩᱨᱟᱹᱣ ᱛᱟᱭ᱾ ᱡᱮᱢᱚᱱ ᱡᱮᱭᱥᱮ ᱠᱤ ᱡᱮᱢᱚᱱ ᱠᱚ ᱢᱮᱱᱮᱫ ᱜᱮᱭᱟ ᱡᱮ ᱟᱵᱚᱣᱟᱜ ᱫᱚ ᱚᱞᱪᱤᱠᱤ ᱵᱷᱟᱥᱟ ᱵᱟᱝ ᱠᱟᱱᱟ, ᱩᱲᱤᱥᱥᱟ ᱣᱟᱞᱟ ᱠᱟᱱᱟ᱾ ᱡᱚᱵᱠᱤ ᱩᱱᱠᱩ ᱦᱚᱲ ᱱᱚᱣᱟᱧ ᱢᱮᱛᱟ ᱠᱚᱣᱟ ᱟᱵᱚᱨᱮᱱ ᱜᱮ, ᱡᱚᱵ ᱟᱵᱚᱣᱟᱜ ᱦᱤᱱᱫᱤ ᱦᱚᱸ ᱛᱟᱵᱚᱱ ᱱᱚᱰᱮᱱᱟᱜ ᱫᱚ ᱵᱟᱝ ᱠᱟᱱᱟ, ᱡᱚᱵᱠᱤ ᱤᱝᱞᱤᱥ ᱨᱳᱢᱟᱱ ᱦᱚᱸᱛᱚ ᱱᱚᱰᱮᱱᱟᱜ ᱫᱚ ᱵᱟᱝ ᱠᱟᱱᱟ᱾ ᱚᱱᱟ ᱦᱤᱥᱟᱹᱵ ᱛᱮ ᱟᱯᱮ ᱦᱚᱸ ᱪᱟᱞᱟᱜ ᱯᱮ ᱤᱝᱞᱮᱱᱰ, ᱟᱯᱮ ᱦᱚᱸ ᱪᱟᱞᱟᱜ ᱯᱮ ᱩᱛᱛᱚᱨ ᱯᱨᱚᱫᱮᱥ, ᱪᱮᱫᱟᱜ ᱱᱚᱰᱮᱱᱟᱜ ᱵᱟᱝ ᱠᱟᱱᱟ ᱠᱚ ᱵᱷᱟᱥᱟ ᱢᱟ? ᱟᱵᱚᱣᱟᱜ ᱢᱟ ᱥᱯᱮᱥᱟᱞ ᱥᱟᱱᱛᱟᱞᱤ ᱠᱟᱱ, ᱥᱟᱱᱛᱟᱞᱤ ᱢᱟ ᱨᱳᱢᱟᱱ ᱚᱞ ᱪᱤᱠᱤ ᱢᱟ ᱵᱟᱯᱮ ᱵᱮᱵᱚᱦᱟᱨᱮᱫ ᱠᱟᱱ᱾ ᱛᱚ ᱚᱱᱟ ᱤᱭᱠᱟᱹᱛᱮ ᱟᱵᱚᱣᱟᱜ ᱫᱚ ᱪᱮᱫᱟᱜ ᱯᱮ ᱵᱤᱨᱳᱫᱮᱫ ᱛᱟᱵᱚᱱᱟ? ᱡᱮ ᱟᱵᱚ ᱚᱞ ᱪᱤᱠᱤ ᱵᱚᱱ ᱧᱟᱢ ᱟᱠᱟᱫᱼᱟ, ᱟᱵᱚ ᱩᱱᱟᱹᱜ ᱠᱚᱥᱴᱚ ᱠᱟᱛᱮ ᱩᱱᱟᱹᱜ ᱫᱤᱱ ᱵᱟᱫ ᱟᱵᱚ ᱚᱞ ᱪᱤᱠᱤ ᱞᱟᱹᱜᱩ ᱠᱟᱱᱟ, ᱟᱹᱛᱩ ᱤᱭᱩᱱᱤᱵᱷᱟᱨᱥᱤᱴᱤ ᱥᱮᱞᱮᱫ ᱠᱟᱱ ᱛᱟᱵᱚᱱᱟ, ᱮᱱᱦᱚᱸ ᱡᱩᱫᱤ ᱟᱵᱚ ᱯᱮ ᱵᱤᱨᱳᱫᱮᱫ ᱠᱟᱱ ᱛᱟᱵᱚᱱᱟ, ᱱᱚᱣᱟ ᱫᱚ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱚᱱᱟᱛᱮ ᱤᱧ ᱢᱮᱱᱟ, ᱟᱯᱮ ᱡᱩᱫᱤ ᱵᱟᱯᱮ ᱥᱚᱢᱚᱨᱛᱷᱚᱱᱟ ᱟᱞᱟᱜᱽ ᱵᱟᱛ ᱠᱟᱱᱟ, ᱢᱮᱱᱠᱷᱟᱱ ᱱᱚᱣᱟ ᱵᱤᱨᱳᱫᱷ ᱟᱞᱚᱯᱮ ᱵᱤᱨᱳᱫᱷᱟ᱾ ᱵᱟᱯᱮ ᱠᱩᱥᱤᱭᱟᱜᱼᱟ, ᱵᱟᱯᱮ ᱯᱟᱲᱦᱟᱜᱼᱟ, ᱟᱞᱟᱜᱽ ᱵᱟᱛ ᱠᱟᱱᱟ, ᱢᱮᱱᱠᱷᱟᱱ ᱵᱤᱨᱳᱫᱷ ᱟᱞᱚᱯᱮ ᱵᱤᱨᱳᱫᱷᱟ᱾ ᱪᱮᱫᱟᱜ? ᱟᱯᱮᱭᱟᱜ ᱦᱚᱸ ᱴᱷᱤᱠᱟᱹᱱ ᱜᱮᱭᱟ, ᱟᱞᱮᱭᱟᱜ ᱦᱚᱸ ᱴᱷᱤᱠᱟᱹᱱ ᱜᱮᱭᱟ᱾ ᱟᱢ ᱵᱟᱢ ᱠᱩᱥᱤᱭᱟᱜᱼᱟ, ᱟᱞᱚᱢ ᱯᱟᱲᱦᱟᱜᱼᱟ, ᱚᱱᱟ ᱴᱷᱤᱠᱟᱹᱱ ᱜᱮᱭᱟ᱾ ᱢᱮᱱᱠᱷᱟᱱ ᱵᱤᱨᱳᱫᱷ ᱫᱚ ᱟᱞᱚᱢ ᱵᱤᱨᱳᱫᱷᱟ᱾ ᱚᱱᱟᱛᱮ ᱥᱟᱱᱟᱢ ᱤᱧ ᱢᱮᱱ ᱛᱮᱫᱚ ᱟᱵᱚᱨᱮᱱ ᱜᱮᱵᱚᱱ ᱧᱮᱞ ᱠᱚᱢᱟ, ᱮᱴᱟᱜ ᱠᱚᱫᱚ ᱵᱟᱝ᱾ ᱚᱱᱟ ᱠᱷᱚᱱ ᱜᱮ ᱡᱚᱦᱟᱨ᱾